ᱵᱨᱤᱴᱤᱥ ᱠᱚ ᱵᱚᱞᱚᱣᱟ᱾ ᱤᱱᱟᱹ ᱯᱚᱨ ᱯᱚᱨ ᱜᱮ ᱠᱷᱨᱤᱥᱴᱟᱱ ᱫᱷᱚᱨᱢᱚ ᱠᱚ ᱯᱨᱚᱪᱟᱨ᱾ ᱡᱤᱥᱩ ᱢᱟᱨᱟᱝ ᱜᱟᱛᱮ ᱠᱚ, ᱤᱧ ᱜᱮ ᱤᱞᱩᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱡᱮ ᱯᱷᱚᱨ ᱡᱤᱥᱟᱥ ᱪᱮᱱᱮᱞ, ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱟᱨᱦᱚᱸ ᱛᱮᱦᱮᱧ ᱢᱤᱫᱴᱮᱱ ᱵᱷᱤᱰᱤᱭᱳᱧ ᱟᱹᱜᱩ ᱟᱠᱟᱫᱟ᱾ ᱟᱫᱚ ᱛᱮᱦᱮᱧᱟᱜ ᱵᱷᱤᱰᱤᱭᱳ ᱨᱮᱵᱚᱱ ᱜᱟᱞᱢᱟᱨᱟᱣᱟ ᱡᱮ ᱢᱤᱫ ᱵᱚᱭᱦᱟ ᱟᱵᱚ ᱠᱚ ᱵᱟᱵᱚᱛ ᱨᱮ ᱪᱮᱫ ᱮ ᱢᱮᱱ ᱟᱠᱟᱫᱟ᱾ ᱫᱮᱞᱟ ᱟᱫᱚ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱵᱚᱭᱦᱟ ᱠᱚ, ᱫᱮᱞᱟ ᱛᱚᱵᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱩᱱᱤ ᱵᱚᱭᱦᱟ ᱪᱮᱫ ᱮ ᱢᱮᱱ ᱮᱫᱟ᱾ 1600 ᱥᱟᱞ ᱨᱮ ᱱᱚᱰᱮ ᱵᱨᱤᱴᱤᱥ ᱠᱚ ᱵᱚᱞᱚᱣᱟ᱾ ᱤᱱᱟᱹ ᱯᱚᱨ ᱯᱚᱨ ᱜᱮ ᱠᱷᱨᱤᱥᱴᱟᱱ ᱫᱷᱚᱨᱢᱚ ᱠᱚ ᱯᱨᱚᱪᱟᱨ ᱟᱠᱟᱫᱟ᱾ ᱛᱚ ᱵᱚᱭᱦᱟ ᱠᱚ, ᱟᱯᱮ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ᱾ ᱚᱱᱟ ᱵᱷᱤᱰᱤᱭᱳ ᱠᱞᱤᱯ ᱨᱮᱫᱚᱭ ᱢᱮᱱ ᱮᱫᱟ, 1600 ᱜᱟᱱ ᱨᱮ ᱵᱨᱤᱴᱤᱥ ᱫᱚᱠᱚ ᱦᱮᱡ ᱞᱮᱱᱟ ᱵᱷᱟᱨᱚᱛ ᱫᱤᱥᱚᱢ ᱨᱮ ᱟᱨ ᱤᱥᱟᱹᱭ ᱫᱷᱚᱨᱚᱢ ᱠᱚ ᱯᱨᱚᱪᱟᱨ ᱞᱮᱫᱟ᱾ ᱟᱨ ᱱᱚᱝᱠᱟᱛᱮ ᱱᱚᱣᱟ ᱫᱤᱥᱚᱢ ᱨᱮ ᱤᱥᱟᱹᱭ ᱦᱚᱲ ᱫᱚᱠᱚ ᱦᱩᱭ ᱟᱠᱟᱱᱟ᱾ ᱵᱟᱭᱵᱮᱞ ᱨᱮᱭᱟᱜ ABCD ᱥᱮ ᱫᱷᱚᱨᱚᱢ ᱨᱮᱭᱟᱜ ABCD ᱫᱚ ᱱᱟᱥᱮ ᱦᱚᱸ ᱱᱩᱭ ᱵᱚᱭᱦᱟ ᱫᱚ ᱵᱟᱭ ᱵᱟᱲᱟᱭᱟ᱾ ᱟᱫᱚ ᱱᱩᱭ ᱵᱚᱭᱦᱟᱭ ᱢᱮᱱ ᱮᱫᱟ, ᱪᱮᱫ ᱮ ᱢᱮᱱ ᱮᱫᱟ? ᱵᱨᱤᱴᱤᱥ ᱠᱚ ᱤᱥᱟᱹᱭ ᱫᱷᱚᱨᱚᱢ ᱠᱚ ᱯᱨᱚᱪᱟᱨ ᱞᱮᱫᱟ᱾ ᱫᱮᱞᱟ ᱟᱫᱚ ᱵᱚᱱ ᱧᱮᱞ ᱠᱟᱜ ᱞᱮᱜᱮ ᱡᱮ ᱡᱤᱥᱩ ᱢᱟᱹᱥᱤᱭᱟᱜ ᱠᱟᱛᱷᱟ ᱚᱠᱟ ᱵᱷᱟᱹᱜᱤ ᱥᱚᱢᱵᱟᱫ ᱵᱨᱤᱴᱤᱥ ᱠᱚ ᱯᱨᱚᱪᱟᱨ ᱞᱮᱫᱟ ᱥᱮ ᱚᱠᱚᱭ ᱠᱚ ᱯᱨᱚᱪᱟᱨ ᱞᱮᱫᱟ? ᱡᱤᱥᱩ ᱨᱮᱱ ᱪᱮᱞᱟ ᱚᱠᱚᱭ ᱫᱚ ᱛᱷᱚᱢᱟ ᱠᱚ ᱢᱮᱛᱟᱭ, ᱩᱱᱤ ᱫᱚ ᱚᱱᱟ ᱫᱤᱥᱚᱢ ᱠᱷᱚᱱ, ᱤᱥᱨᱟᱭᱮᱞ ᱫᱤᱥᱚᱢ ᱠᱷᱚᱱ ᱥᱚᱡᱷᱮ ᱩᱱᱤ ᱫᱚ ᱵᱷᱟᱨᱚᱛ ᱫᱤᱥᱚᱢ ᱛᱮ ᱦᱮᱡ ᱮᱱᱟ᱾ ᱠᱮᱨᱮᱞᱟ ᱡᱟᱭᱜᱟ ᱨᱮ, ᱚᱠᱟ ᱫᱚ ᱢᱮᱞᱟᱯᱩᱨ ᱠᱚ ᱢᱮᱛᱟᱜ ᱠᱟᱱ, ᱟᱨ ᱚᱱᱟ ᱡᱟᱭᱜᱟ ᱨᱮ ᱦᱮᱡ ᱮᱱᱟ᱾ ᱟᱨ ᱩᱱᱤ ᱫᱚ ᱚᱸᱰᱮ ᱵᱷᱟᱹᱜᱤ ᱥᱚᱢᱵᱟᱫ ᱮ ᱯᱨᱚᱪᱟᱨ ᱠᱮᱫᱟ᱾ ᱟᱨ ᱱᱚᱣᱟ ᱫᱚ ᱛᱟᱦᱮᱸ ᱠᱟᱱᱟ 52 AD ᱨᱮ᱾ ᱟᱫᱚ ᱵᱚᱭᱦᱟ, ᱟᱢ ᱢᱚᱡᱽ ᱛᱮ ᱧᱮᱞ ᱢᱮ ᱟᱨ ᱥᱚᱴᱷᱤᱠ ᱦᱟᱛᱟᱣ ᱢᱮ, ᱴᱷᱤᱠ ᱛᱮ ᱵᱟᱰᱟᱭ ᱢᱮ, ᱟᱫᱚᱢ ᱞᱟᱹᱭ ᱟᱠᱚᱣᱟ ᱦᱚᱲ᱾ ᱟᱨ ᱱᱚᱣᱟ ᱱᱤᱛᱚᱜ ᱠᱷᱟᱹᱴᱤ ᱛᱮ ᱵᱟᱰᱟᱭ ᱫᱚᱦᱚ ᱠᱟᱜ ᱢᱮ, ST Thomas ᱫᱚ ᱩᱱᱤ ᱫᱚ ᱤᱝᱨᱮᱡᱽ ᱫᱚ ᱵᱟᱭ ᱛᱟᱦᱮᱸ ᱠᱟᱱᱟ, ᱩᱱᱤ ᱫᱚ ᱡᱤᱦᱩᱫᱤ ᱦᱚᱲᱮ ᱛᱟᱦᱮᱸ ᱠᱟᱱᱟ, ᱡᱤᱥᱩ ᱢᱟᱹᱥᱤ ᱨᱮᱱ ᱪᱮᱞᱟᱭ ᱛᱟᱦᱮᱸ ᱠᱟᱱᱟ᱾ ᱫᱮᱞᱟ ᱟᱨᱦᱚᱸ ᱞᱟᱦᱟ ᱥᱮᱫ ᱵᱚᱱ ᱧᱮᱞ ᱠᱟᱜ ᱞᱮᱜᱮ᱾ ᱟᱨᱮ ᱡᱤᱥᱩ ᱢᱟ ᱢᱤᱫᱴᱮᱡ ᱰᱟᱺᱜᱩᱣᱟᱹ ᱠᱷᱚᱡ ᱮ ᱡᱟᱱᱟᱢ ᱟᱠᱟᱱᱟ, ᱟᱨ ᱱᱩᱭ ᱫᱚ ᱟᱯᱮ ᱵᱚᱸᱜᱟᱭ ᱦᱩᱭ ᱫᱟᱲᱮᱭᱟᱫᱟ᱾ ᱵᱚᱭᱦᱟ ᱠᱚ, ᱟᱯᱮ ᱯᱮ ᱟᱸᱡᱚᱢ ᱠᱮᱫ ᱛᱟᱵᱚᱱᱟ ᱡᱮ ᱩᱱᱤ ᱵᱚᱭᱦᱟ ᱫᱚᱭ ᱢᱮᱱ ᱮᱫᱟ, ᱟᱯᱮ ᱫᱚᱧ ᱞᱟᱹᱭ ᱟᱠᱟᱫ ᱯᱮᱭᱟ ᱡᱮ ᱡᱤᱥᱩ ᱢᱟᱹᱥᱤ ᱫᱚ ᱢᱤᱫᱴᱮᱱ ᱰᱟᱺᱜᱩᱣᱟᱹ ᱢᱟᱹᱭᱡᱩ ᱠᱷᱚᱡ ᱮ ᱡᱟᱱᱟᱢ ᱟᱠᱟᱱᱟ ᱟᱨ ᱩᱱᱤ ᱫᱚ ᱤᱥᱟᱹᱭ ᱦᱚᱲ ᱠᱚᱨᱮᱱ ᱵᱚᱸᱜᱟᱭ ᱦᱩᱭᱱᱟ᱾ ᱢᱮᱱ ᱨᱮᱫᱚ ᱱᱚᱣᱟ ᱜᱮ ᱵᱩᱡᱷᱟᱹᱜ ᱠᱟᱱᱟ, ᱡᱤᱥᱩ ᱢᱟᱹᱥᱤ ᱫᱚ ᱤᱥᱥᱚᱨ ᱫᱚᱭ ᱵᱟᱝ ᱠᱟᱱᱟ, ᱢᱟᱱᱣᱟ ᱠᱟᱱᱟᱭ᱾ ᱟᱞᱮ ᱚᱠᱚᱭ ᱡᱤᱥᱩ ᱢᱟᱹᱥᱤ ᱞᱮ ᱯᱟᱸᱡᱟᱣ ᱟᱠᱟᱫᱮ, ᱟᱞᱮ ᱫᱚ ᱤᱱᱠᱟ ᱛᱮᱫᱚ ᱵᱟᱞᱮ ᱯᱟᱸᱡᱟᱣ ᱟᱠᱟᱫᱮᱭᱟ, ᱚᱱᱟ ᱨᱮᱱᱟᱜ ᱥᱟᱹᱵᱩᱛ ᱢᱮᱱᱟᱜᱼᱟ᱾ ᱟᱨ ᱦᱮᱸ, ᱡᱤᱥᱩ ᱢᱟᱹᱥᱤ ᱫᱚ ᱟᱞᱮᱨᱮᱱ ᱤᱥᱥᱚᱨ ᱠᱟᱱᱟᱭ, ᱟᱨ ᱱᱚᱣᱟ ᱫᱚ ᱟᱸᱫᱷᱟ ᱯᱟᱹᱛᱭᱟᱹᱣ ᱫᱚ ᱵᱟᱝ ᱠᱟᱱ ᱛᱟᱞᱮᱭᱟ ᱟᱞᱮᱭᱟᱜ ᱫᱚ᱾ ᱱᱚᱣᱟ ᱫᱚ ᱠᱷᱟᱹᱴᱤ ᱯᱟᱹᱛᱭᱟᱹᱣ ᱠᱟᱱ ᱛᱟᱞᱮᱭᱟ ᱟᱨ ᱚᱱᱟ ᱨᱮᱱᱟᱜ ᱥᱟᱹᱵᱩᱛ ᱦᱚᱸ ᱢᱮᱱᱟᱜᱼᱟ᱾ ᱮᱱᱛᱮᱫ ᱡᱤᱥᱩ ᱢᱟᱹᱥᱤ ᱫᱚᱭ ᱜᱚᱡ ᱞᱮᱱᱟ ᱟᱨ ᱛᱮᱥᱟᱨ ᱢᱟᱦᱟ ᱫᱤᱱ ᱨᱮ ᱩᱱᱤ ᱡᱤᱣᱮᱫ ᱵᱮᱨᱮᱫ ᱠᱟᱱᱟ᱾ ᱛᱚ ᱟᱞᱮ ᱨᱮᱱ ᱫᱚ ᱡᱤᱥᱩ ᱢᱟᱹᱥᱤ ᱠᱟᱱ ᱜᱮᱭᱟᱭ ᱤᱥᱥᱚᱨ᱾ ᱟᱨ ᱤᱧ ᱟᱯᱮᱧ ᱠᱩᱞᱤ ᱯᱮᱭᱟ, ᱢᱮᱱᱠᱷᱟᱱ ᱟᱯᱮ ᱫᱚ ᱪᱤᱠᱟᱹ ᱛᱮᱯᱮ ᱯᱟᱹᱛᱭᱟᱹᱣ ᱫᱟᱲᱮ ᱠᱮᱫᱟ ᱡᱮ ᱵᱤᱨ ᱵᱩᱨᱩ, ᱫᱟᱨᱮ ᱱᱟᱹᱲᱤ, ᱜᱟᱰᱟ ᱥᱚᱰᱚᱜ, ᱡᱟᱞᱟᱯᱩᱨᱤ, ᱥᱤᱧ ᱪᱟᱸᱫᱚ, ᱧᱤᱫᱟᱹ ᱪᱟᱸᱫᱚ, ᱱᱚᱣᱟ ᱠᱚ ᱟᱯᱮ ᱨᱮᱱ ᱤᱥᱥᱚᱨᱮ ᱦᱩᱭ ᱫᱟᱲᱮᱭᱟᱜᱼᱟ? ᱢᱤᱫᱴᱮᱡ ᱡᱩᱫᱤ ᱡᱟᱦᱟᱸᱭ ᱦᱚᱲᱮᱢ ᱢᱮᱛᱟᱭ ᱠᱷᱟᱡ, "ᱱᱚᱣᱟ ᱫᱟᱨᱮ ᱰᱚᱵᱚᱜ ᱟᱜ ᱢᱮ, ᱱᱚᱣᱟ ᱫᱷᱤᱨᱤ ᱰᱚᱵᱚᱜ ᱟᱜ ᱢᱮ, ᱱᱩᱭ ᱫᱚ ᱟᱢᱨᱮᱱ ᱤᱥᱥᱚᱨ ᱠᱟᱱᱟᱭ", ᱩᱞᱴᱟᱹᱣ ᱛᱮ ᱠᱷᱟᱹᱴᱤ ᱜᱮ ᱢᱮᱱ ᱨᱩᱣᱟᱹᱲᱟ, "ᱪᱮᱠᱟ ᱟᱢ ᱫᱚᱢ ᱵᱟᱹᱣᱞᱟᱹ ᱦᱟᱣ ᱠᱟᱱᱟ? ᱱᱚᱣᱟ ᱠᱚᱢ ᱰᱚᱵᱚᱜ ᱦᱚᱪᱚᱭᱮᱫᱤᱧᱟ? ᱟᱯᱮ ᱫᱚ ᱥᱤᱨᱡᱚᱱ ᱯᱮ ᱰᱚᱵᱚᱜ ᱠᱟᱱᱟ, ᱟᱞᱮ ᱫᱚ ᱥᱤᱥᱤᱨᱡᱟᱹᱣᱤᱡ ᱞᱮ ᱰᱚᱵᱚᱜ ᱟᱭ ᱠᱟᱱᱟ᱾" ᱥᱤᱨᱡᱚᱱ ᱟᱨ ᱥᱤᱥᱤᱨᱡᱟᱹᱣᱤᱡ ᱫᱚ ᱛᱤᱥ ᱦᱚᱸ ᱢᱤᱫ ᱫᱚ ᱵᱟᱭ ᱦᱩᱭ ᱫᱟᱲᱮᱭᱟᱜᱼᱟ᱾ ᱫᱮᱞᱟ ᱟᱨᱦᱚᱸ ᱞᱟᱦᱟ ᱥᱮᱫ ᱵᱚᱱ ᱧᱮᱞ ᱠᱟᱜ ᱞᱮᱜᱮ ᱪᱮᱫ ᱮ ᱢᱮᱱ ᱮᱫᱟ᱾ ᱟᱨ ᱡᱟᱦᱟᱸᱭ ᱟᱢᱨᱮᱱ ᱯᱩᱨᱵᱚ ᱯᱩᱨᱩᱥ ᱢᱩᱨᱢᱩ ᱴᱩᱰᱩᱭ ᱢᱮᱱᱫᱟ, ᱚᱱᱟ ᱢᱟ ᱵᱟᱢ ᱵᱚᱫᱚᱞᱮᱫ ᱫᱚ᱾ ᱚᱱᱟ ᱢᱟ ᱯᱤᱞᱪᱩ ᱵᱩᱲᱦᱤ ᱯᱤᱞᱪᱩ ᱦᱟᱲᱟᱢᱟᱜ ᱮᱢᱟᱜ ᱡᱟᱹᱛ ᱯᱟᱹᱨᱤᱥ ᱠᱟᱱᱟ᱾ ᱛᱚ ᱯᱮ ᱟᱸᱡᱚᱢ ᱠᱮᱫ ᱛᱟᱵᱚᱱᱟ, ᱩᱱᱤ ᱵᱚᱭᱦᱟ ᱫᱚᱭ ᱢᱮᱱ ᱮᱫᱟ ᱡᱮ ᱢᱩᱨᱢᱩ ᱴᱩᱰᱩ ᱯᱟᱹᱨᱤᱥ ᱢᱟ ᱵᱟᱢ ᱵᱚᱫᱚᱞᱮᱫ ᱠᱟᱱ, ᱮᱱᱛᱮ ᱚᱱᱟ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤᱭᱟᱜ ᱮᱢᱟᱜ ᱯᱟᱹᱨᱤᱥ ᱠᱟᱱᱟ᱾ ᱛᱚ ᱱᱩᱭ ᱵᱚᱭᱦᱟ ᱫᱚ ᱚᱠᱟ ᱠᱷᱚᱱ ᱥᱟᱹᱵᱤᱛ ᱮ ᱧᱮᱞ ᱠᱮᱫᱟ ᱥᱮ ᱧᱟᱢ ᱠᱮᱫᱟ ᱡᱮ ᱯᱤᱞᱪᱩ ᱦᱟᱲᱟᱢ ᱯᱤᱞᱪᱩ ᱵᱩᱰᱷᱤ ᱫᱚ ᱥᱟᱨᱱᱟ ᱫᱷᱚᱨᱚᱢ ᱨᱮᱱ ᱠᱟᱱᱟ ᱠᱤᱱ? ᱫᱮᱞᱟ ᱟᱫᱚ ᱵᱚᱱ ᱧᱮᱞ ᱠᱟᱜ ᱞᱮᱜᱮ᱾ ᱡᱮᱱᱮᱥᱤᱥ ᱯᱩᱛᱷᱤ, ᱚᱱᱟ ᱨᱮᱭᱟᱜ 1 ᱦᱟᱹᱴᱤᱧ 27 ᱠᱟᱹᱞᱤ ᱨᱮ, ᱚᱱᱠᱟ ᱞᱮᱠᱟᱜᱮ ᱤᱥᱥᱚᱨ ᱫᱚ ᱢᱟᱱᱣᱟ ᱫᱚ ᱟᱡᱟᱜ ᱢᱩᱴᱷᱟᱹᱱᱮ ᱵᱮᱱᱟᱣ ᱠᱮᱫᱮᱭᱟ᱾ ᱩᱱᱤ ᱫᱚ ᱤᱥᱥᱚᱨᱟᱜ ᱩᱨᱜᱟᱹᱱ ᱜᱮᱭᱮ ᱵᱮᱱᱟᱣ ᱠᱮᱫᱮᱭᱟ᱾ ᱩᱱᱤ ᱫᱚ ᱦᱮᱨᱮᱞ ᱟᱨ ᱢᱟᱹᱡᱩᱭᱮ ᱵᱮᱱᱟᱣ ᱠᱮᱫ ᱠᱤᱱᱟ᱾ ᱛᱚ ᱵᱚᱭᱦᱟ ᱠᱚ, ᱟᱯᱮ ᱯᱮ ᱧᱮᱞᱮᱫ ᱛᱟᱵᱚᱱᱟ, ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱚᱠᱚᱭ ᱦᱚᱸᱠᱤᱱ ᱵᱟᱝ ᱠᱟᱱᱟ, ᱩᱱᱠᱤᱱ ᱫᱚ ᱟᱫᱟᱢ ᱟᱨ ᱦᱟᱣᱟ ᱠᱟᱱᱟ ᱠᱤᱱ᱾ ᱟᱨ ᱱᱩᱠᱤᱱ ᱫᱚ ᱮᱴᱟᱜ ᱫᱷᱚᱨᱚᱢ ᱠᱷᱚᱱ ᱫᱚ ᱵᱟᱝ, ᱱᱚᱣᱟ ᱫᱷᱟᱹᱨᱛᱤ ᱨᱮ ᱛᱤᱱᱟᱹᱜ ᱫᱷᱚᱨᱚᱢ ᱢᱮᱱᱟᱜᱼᱟ, ᱥᱟᱨᱱᱟ ᱫᱷᱚᱨᱚᱢ ᱨᱮᱱ ᱫᱚᱠᱤᱱ ᱵᱟᱝ ᱠᱟᱱᱟ ᱟᱨ ᱵᱮᱱᱫᱤᱱ ᱫᱷᱚᱨᱚᱢ ᱨᱮᱱ ᱠᱤᱱ ᱵᱟᱝ ᱠᱟᱱᱟ᱾ ᱩᱱᱠᱤᱱ ᱫᱚ ᱤᱥᱟᱹᱭ ᱫᱷᱚᱨᱚᱢ ᱨᱮᱱ ᱠᱟᱱᱟ ᱠᱤᱱ᱾ ᱩᱱᱠᱤᱱ ᱫᱚ ᱤᱥᱥᱚᱨ ᱵᱟᱭ ᱵᱮᱱᱟᱣ ᱞᱮᱫ ᱠᱤᱱᱟ, ᱢᱟᱱᱮ ᱫᱚ ᱩᱱᱠᱤᱱ ᱤᱥᱟᱹᱭ ᱠᱤᱱ ᱛᱟᱦᱮᱸ ᱠᱟᱱᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ᱾ ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾